ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱛᱮᱦᱮᱧᱟᱜ ᱠᱷᱚᱵᱚᱨ, ᱪᱟᱞᱟᱣᱮᱱ ᱤᱝᱨᱮᱡᱤ 8/8/2021 ᱢᱟᱹᱦᱤᱛ ᱨᱚᱵᱤᱵᱟᱨ ᱦᱤᱞᱳᱜ ᱫᱷᱚᱱᱤᱭᱟᱠᱷᱟᱞᱤ ᱢᱩᱞᱩᱠ ᱨᱮ ᱱᱟᱞᱮ ᱛᱟᱡᱚᱞ ᱟᱹᱛᱩ ᱢᱟᱹᱡᱷᱤᱭᱟᱜ ᱪᱷᱟᱴᱠᱟ ᱨᱮ ᱟᱹᱰᱤ ᱡᱟᱠ ᱡᱚᱢᱚᱠ ᱥᱟᱞᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱷᱚᱱᱤᱭᱟᱠᱷᱟᱞᱤ ᱢᱩᱞᱩᱠ ᱨᱮ ᱯᱤᱲ ᱠᱩᱢᱩᱴ ᱵᱮᱨᱮᱫ ᱞᱟᱹᱜᱤᱫ ᱠᱟᱛᱷᱟ ᱠᱚ ᱜᱚᱴᱟ ᱥᱟᱹᱛ ᱠᱮᱫᱟ᱾ ᱛᱟᱦᱮᱸ ᱠᱟᱱᱟ ᱠᱚ ᱯᱚᱥᱪᱤᱢ ᱵᱚᱝᱜᱚ ᱯᱚᱱᱚᱛ ᱯᱟᱨᱟᱱᱤᱠ ᱰᱟᱠᱛᱟᱨ ᱮᱢ ᱥᱚᱨᱮᱱ, ᱦᱩᱜᱽᱞᱤ ᱡᱮᱞᱟ ᱡᱮᱞᱟ ᱯᱟᱨᱜᱟᱱᱟ ᱨᱟᱡᱮᱱᱫᱨᱚᱱᱟᱛᱷ ᱢᱩᱨᱢᱩ, ᱦᱩᱜᱽᱞᱤ ᱡᱮᱞᱟ ᱡᱮᱞᱟ ᱜᱚᱰᱮᱛ ᱠᱟᱨᱛᱤᱠ ᱴᱩᱰᱩ, ᱱᱟᱞᱛᱮᱡᱳᱞ ᱢᱟᱹᱡᱷᱤ ᱵᱟᱵᱟ ᱵᱟᱯᱤ ᱦᱟᱸᱥᱫᱟ, ᱥᱟᱶᱛᱮ ᱥᱩᱥᱟᱹᱨᱤᱭᱟᱹ ᱛᱟᱞᱟᱛᱮ ᱢᱟᱪᱮᱛ ᱢᱟᱱᱩ ᱢᱟᱱᱰᱤ, ᱚᱨᱩᱯ ᱠᱤᱥᱠᱩ, ᱵᱳᱭᱫᱚᱱᱟᱛᱷ ᱢᱟᱱᱰᱤ, ᱢᱨᱤᱛᱩᱧᱡᱚᱭ ᱢᱩᱨᱢᱩ, ᱟᱭᱢᱟ ᱯᱟᱨᱜᱟᱱᱟ ᱵᱟᱵᱟ, ᱯᱟᱨᱜᱟᱱᱟ ᱟᱭᱳ, ᱢᱟᱹᱡᱷᱤ ᱵᱟᱵᱟ, ᱢᱟᱹᱡᱷᱤ ᱟᱭᱳ, ᱟᱨᱦᱚᱸ ᱱᱟᱪᱚᱱᱤᱭᱟᱹ, ᱢᱚᱫᱚᱨᱤᱭᱟᱹ, ᱢᱟᱹᱡᱷᱤ ᱦᱚᱱ ᱦᱚᱯᱚᱱ ᱠᱚ᱾ ᱢᱟ ᱚᱱᱟ ᱨᱮᱭᱟᱜ ᱪᱤᱛᱟᱹᱨ ᱜᱮᱵᱚᱱ ᱧᱮᱞ ᱜᱚᱫ ᱞᱮᱜᱮ᱾ ᱯᱩᱨᱩᱫᱷᱩᱞ ᱥᱩᱥᱟᱹᱨᱤᱭᱟᱹ ᱠᱚ ᱟᱨ ᱯᱚᱱᱚᱛ ᱯᱟᱨᱟᱱᱤᱠ ᱵᱟᱵᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱥᱮᱴᱮᱨ ᱢᱮᱱᱟᱜ ᱠᱚ ᱱᱚᱣᱟ ᱟᱛᱳ ᱨᱮᱱ ᱚᱵᱷᱟᱵ ᱫᱚ ᱦᱩᱭᱩᱜ ᱠᱟᱱ ᱛᱟᱵᱚᱱᱟ ᱴᱟᱠᱟ ᱯᱚᱭᱥᱟ ᱫᱚ ᱵᱟᱝ, ᱡᱚᱢᱟᱜ ᱦᱚᱸ ᱵᱟᱝ, ᱫᱟᱲᱮ᱾ ᱠᱟᱡᱮ ᱛᱮᱦᱮᱧᱟᱜ ᱜᱟᱞᱢᱟᱨᱟᱣ ᱡᱮᱴᱟ ᱡᱮᱛᱱᱟᱢ ᱡᱩᱜᱩᱫ ᱫᱟᱲᱮᱭᱟᱜ ᱢᱟ ᱛᱮᱦᱮᱧ ᱠᱷᱚᱱ, ᱱᱚᱣᱟ ᱫᱩᱲᱩᱵ ᱠᱷᱚᱱ, ᱱᱚᱣᱟ ᱫᱩᱲᱩᱵ ᱠᱷᱚᱱ ᱞᱟᱹᱭ ᱜᱮ ᱦᱩᱭᱩᱜ ᱛᱟᱵᱚᱱᱟ ᱡᱮ ᱱᱚᱣᱟ ᱟᱹᱛᱩ ᱥᱟᱢᱟᱱᱱᱚ ᱢᱤᱫᱴᱟᱝ ᱟᱹᱛᱩ ᱠᱤ ᱵᱟᱨᱭᱟ ᱟᱹᱛᱩ, ᱮᱠᱷᱚᱱ ᱥᱟᱨᱟ ᱫᱤᱥᱚᱢ ᱵᱟᱹᱠᱤ ᱢᱮᱱᱟᱜ ᱛᱟᱵᱚᱱᱟ ᱡᱩᱢᱤᱫᱚᱜ ᱞᱟᱹᱜᱤᱫ ᱵᱟ ᱡᱩᱢᱤᱫᱚᱜ ᱞᱟᱹᱜᱤᱫ, ᱜᱟᱶᱛᱟ ᱞᱟᱹᱜᱤᱫ᱾ ᱚᱱᱟᱛᱮ ᱯᱳᱭᱞᱳ ᱵᱷᱚᱨᱥᱟ ᱦᱩᱭ ᱠᱟᱱᱟ ᱢᱟᱹᱡᱷᱤ ᱢᱟᱹᱡᱷᱤ ᱜᱚᱰᱮᱛ, ᱟᱹᱛᱩ ᱨᱮᱱ ᱢᱟᱹᱡᱷᱤ ᱜᱚᱰᱮᱛ, ᱢᱟᱹᱡᱷᱤ ᱦᱚᱯᱚᱱ ᱱᱤᱭᱮ ᱢᱟ ᱮᱱᱠᱷᱟᱱ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾